ᱱᱚᱝᱠᱟᱱ ᱜᱷᱚᱴᱚᱱ ᱧᱮᱞ ᱧᱟᱢ ᱟᱠᱟᱱᱟ, ᱡᱟᱦᱟᱸ ᱫᱚ ᱟᱢᱮᱢ ᱧᱮᱞ ᱞᱮᱠᱷᱟᱱ ᱟᱢ ᱦᱚᱸᱢ ᱦᱟᱦᱟᱲᱟᱜᱼᱟ᱾ ᱜᱷᱚᱴᱚᱱ ᱪᱮ ᱵᱮᱣᱨᱟ ᱫᱚ ᱱᱚᱣᱟ ᱠᱟᱱᱟ, ᱥᱚᱨᱠᱟᱨ ᱮ ᱢᱮᱱᱮᱫ ᱵᱟᱦᱨᱮ ᱯᱚᱱᱚᱛ ᱦᱚᱲ ᱵᱟᱝᱢᱟ ᱞᱚᱠᱰᱟᱣᱩᱱ ᱛᱟᱞᱟᱨᱮ ᱵᱟᱦᱨᱮ ᱫᱤᱥᱚᱢ ᱵᱟᱝᱢᱟ ᱵᱟᱦᱨᱮ ᱯᱚᱱᱚᱛ ᱠᱷᱚᱱ ᱠᱚ ᱦᱤᱡᱩᱜ ᱠᱟᱱ ᱦᱚᱲ ᱠᱚ ᱞᱟᱦᱟᱛᱮ ᱯᱚᱧᱪᱟᱭᱮᱛ ᱨᱮ ᱵᱮᱱᱟᱣ ᱟᱠᱟᱱ ᱠᱣᱟᱨᱮᱱᱴᱟᱭᱤᱱ ᱥᱮᱱᱴᱟᱨ ᱨᱮᱠᱚ ᱛᱟᱦᱮᱱᱟ, ᱚᱱᱟ ᱛᱟᱭᱚᱢ ᱚᱲᱟᱜ ᱛᱮᱠᱚ ᱥᱮᱱᱚᱜᱼᱟ᱾ ᱢᱮᱱᱠᱷᱟᱱ ᱱᱚᱣᱟ ᱥᱚᱨᱠᱟᱨᱟᱜ ᱠᱟᱛᱷᱟ ᱥᱚᱨᱯᱚᱧᱪ ᱜᱚᱢᱠᱮ ᱠᱚ ᱚᱛ ᱨᱮᱠᱚ ᱧᱩᱨ ᱠᱟᱜ ᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱟᱥᱱᱟ ᱜᱨᱟᱢ ᱯᱚᱧᱪᱟᱭᱮᱛ ᱵᱷᱤᱛᱤᱨ ᱨᱮᱱᱟᱜ ᱯᱤᱴᱷᱟᱹ ᱠᱚᱴᱮᱬᱮ, ᱡᱟᱦᱟᱸ ᱫᱚ ᱵᱟᱲᱮᱰᱤ ᱢᱮᱱᱛᱮ ᱦᱚᱸᱠᱚ ᱢᱮᱱᱟ᱾ ᱚᱱᱟ ᱟᱹᱛᱩ ᱜᱨᱟᱢ ᱨᱤᱱᱤᱡ ᱡᱩᱨᱟᱹ ᱯᱩᱨᱛᱤ, ᱡᱟᱦᱟᱸᱭ ᱫᱚ ᱟᱡ ᱨᱤᱱ ᱚᱲᱟᱜ ᱦᱚᱲ ᱠᱚ ᱟᱱᱛᱮ ᱴᱟᱴᱟ ᱥᱳᱱᱟᱨᱤ ᱡᱷᱟᱲᱠᱷᱚᱸᱰ ᱨᱮᱠᱚ ᱛᱟᱦᱮᱱᱟ᱾ ᱱᱤᱛᱚᱜ ᱞᱚᱠᱰᱟᱣᱩᱱ ᱫᱤᱭᱮᱛᱮ ᱚᱲᱟᱜ ᱠᱚ ᱦᱤᱡᱩᱜ ᱠᱟᱱᱟ᱾ ᱟᱹᱛᱩ ᱜᱨᱟᱢ ᱥᱮᱱᱚᱜ ᱞᱟᱦᱟᱨᱮ ᱯᱚᱧᱪᱟᱭᱮᱛ ᱨᱮ ᱢᱮᱱᱟᱜ ᱟᱠᱟᱫ ᱠᱣᱟᱨᱮᱱᱴᱟᱭᱤᱱ ᱥᱮᱱᱴᱟᱨ ᱠᱚ ᱥᱮᱱ ᱞᱮᱱᱟ᱾ ᱢᱮᱱᱠᱷᱟᱱ ᱩᱱᱠᱩ ᱯᱚᱧᱪᱟᱭᱮᱛ ᱨᱮᱱᱟᱜ ᱠᱣᱟᱨᱮᱱᱴᱟᱭᱤᱱ ᱥᱮᱱᱴᱟᱨ ᱨᱮ ᱵᱟᱦᱨᱮ ᱯᱚᱱᱚᱛ ᱠᱷᱚᱱ ᱠᱚ ᱦᱮᱡ ᱟᱠᱟᱱ ᱡᱩᱨᱟᱹ ᱯᱩᱨᱛᱤ ᱛᱮᱠᱚ ᱵᱟᱝ ᱠᱚ ᱟᱛᱟᱝ ᱫᱟᱨᱟᱢ ᱞᱮᱫ ᱠᱚᱣᱟ᱾ ᱨᱩᱣᱟᱹᱲ ᱠᱟᱫ ᱠᱚᱣᱟ ᱠᱚ ᱟᱠᱚᱣᱟᱜ ᱟᱹᱛᱩ ᱴᱚᱞᱟ ᱛᱮ᱾ ᱛᱟᱭᱚᱢ ᱟᱹᱛᱩ ᱦᱚᱲ ᱠᱚᱣᱟᱜ ᱡᱩᱢᱤᱫ ᱛᱮ ᱵᱮᱱᱟᱣ ᱨᱟᱠᱟᱵ ᱟᱠᱟᱱ ᱟᱹᱛᱩ ᱦᱚᱲ ᱠᱚᱣᱟᱜ ᱡᱟᱦᱟᱸ ᱠᱣᱟᱨᱮᱱᱴᱟᱭᱤᱱ ᱥᱮᱱᱴᱟᱨ, ᱟᱠᱚᱣᱟᱜ ᱟᱥᱲᱟ ᱚᱲᱟᱜ ᱨᱮᱠᱚ ᱫᱚᱦᱚ ᱠᱮᱫ ᱠᱚᱣᱟ᱾ ᱱᱤᱛᱚᱜ ᱫᱷᱟᱹᱨᱤᱡ ᱦᱚᱸ ᱟᱹᱛᱩ ᱦᱚᱲ ᱠᱚᱣᱟᱜ ᱵᱮᱱᱟᱣ ᱠᱣᱟᱨᱮᱱᱴᱟᱭᱤᱱ ᱥᱮᱱᱴᱟᱨ ᱨᱮ ᱢᱟᱱᱚᱛᱟᱱ ᱡᱩᱨᱟᱹ ᱯᱩᱨᱛᱤ ᱛᱮᱠᱚ ᱟᱹᱠᱤᱱ ᱨᱤᱱ ᱚᱲᱟᱜ ᱦᱚᱲ ᱥᱟᱶᱛᱮ ᱜᱤᱫᱽᱨᱟᱹ ᱯᱤᱫᱽᱨᱟᱹ ᱠᱚ ᱟᱱᱛᱮ ᱢᱮᱱᱟᱜ ᱟᱠᱟᱫ ᱠᱚᱣᱟ᱾ ᱟᱥᱱᱟ ᱜᱨᱟᱢ ᱯᱚᱧᱪᱟᱭᱮᱛ, ᱵᱚᱦᱚᱲᱫᱟ ᱵᱞᱚᱠ᱾ ᱟᱞᱮ ᱱᱚᱣᱟ ᱵᱟᱲᱟᱭᱰᱤ ᱟᱹᱛᱩ ᱨᱮ ᱦᱟᱱᱟ ᱡᱷᱟᱲᱠᱷᱚᱸᱰ ᱠᱷᱚᱱ ᱵᱟᱨ ᱦᱚᱲ, ᱚᱱᱠᱟ ᱫᱚ ᱯᱩᱱ ᱦᱚᱲ ᱜᱤᱫᱽᱨᱟᱹ ᱢᱮᱥᱟ, ᱩᱱᱠᱩ ᱦᱚᱞᱟ ᱵᱟᱝ ᱢᱟᱦᱫᱮᱨ ᱦᱤᱞᱳᱜ ᱠᱚ ᱥᱮᱴᱮᱨ ᱞᱮᱱᱟ᱾ ᱟᱫᱚ ᱟᱞᱮ ᱱᱚᱰᱮ ᱟᱹᱛᱩ ᱴᱚᱞᱟ ᱜᱟᱞᱢᱟᱨᱟᱣ ᱠᱟᱛᱮ ᱡᱚᱛᱚ ᱦᱚᱲᱛᱮ ᱟᱹᱜᱩ ᱠᱟᱛᱮ ᱟᱞᱮ ᱱᱚᱣᱟ ᱯᱤᱴᱷᱟᱹ ᱴᱚᱬᱮ ᱟᱹᱛᱩ ᱥᱠᱩᱞ ᱨᱮᱞᱮ ᱠᱚᱨᱮᱱᱴ ᱥᱮᱱᱴᱟᱨ ᱞᱮ ᱵᱮᱱᱟᱣ ᱠᱮᱜᱼᱟ᱾ ᱚᱸᱰᱮ ᱟᱫᱚᱞᱮ ᱫᱚᱦᱚ ᱠᱟᱫ ᱠᱤᱱᱟ᱾ ᱤᱱᱟᱹ ᱯᱚᱨᱮ ᱟᱞᱮ ᱜᱟᱞᱢᱟᱨᱟᱣ ᱵᱟᱲᱟ ᱠᱟᱛᱮ ᱟᱞᱮ ᱟᱥᱱᱟ ᱡᱤᱯᱤ ᱥᱚᱨᱯᱚᱧᱪ ᱞᱮ ᱯᱷᱳᱱᱟᱭ ᱠᱟᱱ ᱛᱟᱦᱮᱸᱫ᱾ ᱩᱱᱟᱹᱜ ᱫᱷᱟᱣ ᱯᱷᱳᱱ ᱠᱟᱛᱮ ᱨᱮᱦᱚᱸ ᱩᱱᱤ ᱟᱞᱮ ᱴᱷᱮᱱ ᱵᱟᱭ ᱨᱤᱥᱤᱵᱷ ᱞᱮᱫᱟ ᱯᱷᱳᱱ ᱦᱚᱸ᱾ ᱟᱨ ᱞᱟᱥᱴ ᱨᱮᱞᱮ ᱵᱷᱮᱡᱟ ᱞᱮᱫ ᱠᱚᱣᱟ ᱚᱸᱰᱮ, ᱚᱸᱰᱮ ᱠᱷᱚᱱᱮ ᱵᱷᱮᱡᱟ ᱨᱩᱣᱟᱹᱲ ᱠᱮᱫ ᱠᱚᱣᱟ᱾ ᱚᱱᱟ ᱯᱚᱨᱮ ᱩᱯᱟᱹᱭ ᱢᱟ ᱵᱟᱹᱱᱩᱜᱼᱟ, ᱟᱫᱚᱞᱮ ᱢᱮᱱᱟ ᱱᱚᱸᱰᱮ ᱨᱮᱦᱚᱸ ᱠᱤᱱ ᱛᱟᱦᱮᱱ ᱢᱟ ᱱᱤᱛ ᱫᱚ, ᱚᱱᱟ ᱢᱮᱱᱛᱮ ᱟᱫᱚ ᱥᱠᱩᱞ ᱨᱮᱞᱮ ᱫᱚᱦᱚ ᱠᱟᱫ ᱠᱤᱱᱟ᱾ ᱤᱱᱟᱹ ᱯᱚᱨᱮ ᱟᱞᱮ ᱵᱤᱰᱤᱳ ᱯᱷᱤᱰᱤᱳ ᱠᱚᱞᱮ ᱯᱷᱳᱱᱟᱫ ᱠᱚᱣᱟ, ᱩᱱᱠᱩ ᱦᱚᱸᱠᱚ ᱢᱮᱱ ᱠᱮᱜᱼᱟ ᱱᱚᱸᱰᱮ ᱢᱟ ᱟᱹᱠᱤᱱ ᱟᱠᱚᱣᱟᱜ ᱧᱩᱛᱩᱢ ᱢᱟᱱᱮ ᱵᱟᱭ ᱨᱮᱡᱤᱥᱴᱨᱮᱥᱚᱱ ᱟᱠᱟᱱᱟ, ᱚᱱᱠᱟ ᱠᱮᱜᱼᱟ ᱠᱚ᱾ ᱟᱨ ᱨᱮᱡᱤᱥᱴᱨᱮᱥᱚᱱ ᱵᱟᱠᱷᱨᱟ ᱢᱟᱠᱚ ᱪᱟᱞᱟᱣ ᱞᱮᱱᱟ ᱢᱟᱲᱟᱝ ᱨᱮ, ᱚᱱᱟ ᱫᱚ ᱡᱟᱦᱟᱸ ᱛᱤᱱᱟᱹᱜ ᱚᱱᱮ 3 ᱛᱟᱹᱨᱤᱠᱷ, ᱚᱱᱮ ᱚᱱᱟ ᱢᱟᱲᱟᱝ ᱨᱮ 27 ᱛᱟᱹᱨᱤᱠᱷ ᱨᱮ ᱪᱮ ᱛᱤᱱᱟᱹᱜ ᱨᱮᱠᱚ ᱪᱟᱞᱟᱣ ᱞᱮᱱᱟ᱾ ᱚᱱᱟ ᱯᱚᱨᱮ ᱚᱱᱟ ᱢᱟ ᱚᱸᱰᱮ ᱵᱟᱭ ᱨᱮᱡᱤᱥᱴᱨᱮᱥᱚᱱ ᱞᱮᱱᱠᱷᱟᱱ ᱟᱫᱚ ᱱᱩᱠᱩ ᱵᱟᱠᱚ ᱮᱞᱟᱣ ᱞᱮᱫ ᱠᱚᱣᱟ᱾ ᱚᱱᱟ ᱢᱮᱱᱛᱮ ᱟᱫᱚ ᱟᱞᱮ ᱱᱚᱣᱟ ᱥᱠᱩᱞ ᱨᱮᱜᱮ ᱱᱤᱛ ᱫᱚᱞᱮ ᱫᱚᱦᱚ ᱟᱠᱟᱫ ᱠᱤᱱᱟ᱾ ᱚᱱᱟ ᱯᱚᱨᱮ ᱟᱨ ᱱᱤᱛ ᱫᱚ ᱟᱹᱛᱩ ᱴᱚᱞᱟ ᱠᱷᱚᱱ ᱜᱮ ᱡᱚᱢ ᱠᱚᱞᱮ ᱮᱢᱟ ᱠᱤᱱ ᱠᱟᱱᱟ᱾ ᱦᱚᱸ, ᱰᱟᱠᱛᱚᱨ ᱠᱚᱠᱚ ᱦᱮᱡ ᱞᱮᱱᱟ, ᱩᱱᱠᱩ ᱵᱟᱨ ᱫᱷᱟᱣ ᱠᱚ ᱦᱮᱡ ᱞᱮᱱᱟ, ᱵᱟᱨᱥᱤᱧ ᱠᱚ ᱦᱮᱡ ᱞᱮᱱᱟ, ᱢᱟᱲᱟᱝ ᱦᱤᱞᱳᱜ ᱟᱨ ᱡᱟᱦᱟᱸ ᱦᱤᱞᱳᱜ ᱞᱮ ᱫᱚᱦᱚ ᱠᱮᱫ ᱠᱤᱱᱟ ᱤᱱᱟᱹ ᱦᱤᱞᱳᱜ ᱟᱨ ᱦᱚᱞᱟ ᱦᱚᱸᱠᱤᱱ ᱦᱮᱡ ᱞᱮᱱᱟ᱾ ᱚᱱᱟ ᱯᱚᱨᱮ ᱩᱱᱠᱩ ᱠᱚ ᱡᱚᱛᱚ ᱠᱚ ᱯᱷᱳᱴᱳ ᱤᱫᱤ ᱟᱠᱟᱫ ᱠᱤᱱᱟ, ᱟᱠᱚᱣᱟᱜ ᱤᱭᱟᱹ ᱠᱚᱦᱚᱸ ᱠᱚ ᱤᱫᱤ ᱟᱠᱟᱫᱼᱟ, ᱨᱤᱯᱳᱨᱴ ᱠᱚᱦᱚᱸ᱾ ᱟᱨ ᱪᱮᱫ ᱠᱚᱦᱚᱸ ᱚᱱᱠᱟ ᱢᱟ ᱥᱩᱵᱤᱫᱷᱟ, ᱩᱱᱟᱹᱜ ᱯᱷᱮᱥᱤᱞᱤᱴᱤ ᱢᱮᱱᱟᱜᱼᱟ ᱥᱚᱨᱯᱚᱧᱪ ᱪᱮ ᱯᱚᱧᱪᱟᱭᱮᱛ ᱨᱮ, BDO ᱯᱷᱤᱰᱤᱳ ᱠᱚ ᱡᱚᱛᱚ ᱜᱟᱞᱢᱟᱨᱟᱣ ᱠᱟᱛᱮ ᱠᱚ ᱡᱚᱛᱚᱣᱟᱜ ᱠᱚ ᱠᱚᱨᱟᱣ ᱟᱠᱟᱫᱼᱟ᱾ ᱮᱱᱨᱮᱦᱚᱸ ᱚᱱᱟ ᱯᱷᱮᱥᱤᱞᱤᱴᱤ ᱵᱟᱠᱚ ᱧᱟᱢ ᱫᱟᱲᱮᱭᱟᱜ ᱠᱟᱱᱟ᱾ ᱟᱞᱮ ᱱᱚᱣᱟ ᱟᱞᱮ ᱟᱹᱛᱩ ᱥᱩᱢᱩᱝ ᱫᱚ ᱵᱟᱝᱟ, ᱡᱚᱛᱚ ᱟᱞᱮ ᱯᱚᱧᱪᱟᱭᱮᱛ ᱨᱮᱱ ᱫᱚ ᱡᱚᱛᱚ ᱜᱮ ᱵᱟᱠᱚ ᱮᱢ ᱟᱠᱟᱫ ᱠᱚᱣᱟ᱾ ᱱᱚᱣᱟ ᱟᱹᱰᱤ ᱥᱟᱸᱜᱮ ᱠᱚ ᱪᱟᱞᱟᱣ ᱞᱮᱱᱟ, ᱛᱚᱵᱮ ᱵᱷᱮᱡᱟ ᱨᱩᱣᱟᱹᱲ ᱟᱠᱟᱫ ᱠᱚᱣᱟᱭ, ᱚᱱᱠᱟ ᱨᱤᱯᱳᱨᱴ ᱦᱚᱸ ᱧᱟᱢᱚᱜ ᱠᱟᱱᱟ ᱟᱨ ᱵᱟᱰᱟᱭ ᱟᱠᱟᱫ ᱟᱞᱮ᱾ ᱱᱚᱣᱟ ᱜᱮ ᱵᱟᱝ ᱴᱷᱤᱠᱚᱜ ᱠᱟᱱᱟ᱾ ᱟᱞᱮ ᱪᱮᱫ ᱞᱮᱠᱟᱨᱮ ᱥᱚᱨᱠᱟᱨ ᱴᱷᱮᱱ ᱩᱱᱟᱹᱜ ᱯᱷᱮᱥᱤᱞᱤᱴᱤ ᱧᱟᱢ ᱠᱟᱛᱮ ᱡᱩᱫᱤ ᱟᱵᱚ ᱱᱚᱝᱠᱟ ᱵᱟᱵᱚ ᱧᱟᱢᱟ, ᱮᱱᱠᱷᱟᱱ ᱪᱮᱫ ᱞᱮᱠᱟ ᱟᱵᱚ ᱥᱩᱵᱤᱫᱷᱟ ᱦᱩᱭᱩᱜᱼᱟ? ᱱᱚᱣᱟ ᱥᱚᱨᱯᱚᱧᱪ ᱠᱟᱹᱢᱤ ᱱᱚᱝᱠᱟ ᱚᱱᱠᱟ ᱦᱮᱲᱟᱭᱟ, ᱱᱩᱭ ᱟᱡ ᱚᱱᱠᱟ ᱤᱭᱟᱹ ᱧᱟᱢᱟ, ᱥᱟᱹᱥᱛᱤ ᱧᱟᱢ ᱢᱟᱭ᱾ ᱢᱟᱱᱮ ᱟᱵᱚ ᱟᱹᱛᱩ ᱴᱚᱞᱟ ᱨᱮᱱ ᱡᱟᱦᱟᱸᱭ ᱯᱚᱧᱪᱟᱭᱮᱛ ᱨᱮᱱ ᱡᱚᱛᱚ ᱦᱚᱲ ᱚᱵᱷᱤᱥᱟᱯ ᱵᱚ ᱮᱢᱟᱭᱟ, ᱢᱟᱱᱮ ᱱᱩᱭ ᱟᱨ ᱛᱤᱥ ᱦᱚᱸ ᱟᱞᱚᱭ ᱩᱱᱱᱚᱛᱤ ᱫᱟᱲᱮᱭᱟᱜ ᱢᱟ᱾ ᱟᱹᱞᱤᱧ ᱱᱤᱱᱟᱹᱜ ᱢᱮᱱ ᱠᱟᱛᱮ ᱜᱮ ᱟᱹᱞᱤᱧ ᱢᱩᱪᱟᱹᱫ ᱠᱮᱜᱼᱟ ᱞᱤᱧ᱾ ᱥᱚᱨᱠᱟᱨ ᱠᱚᱨᱳᱱᱟ ᱦᱟᱨᱟᱣ ᱞᱟᱹᱜᱤᱫ ᱛᱮ ᱟᱹᱛᱩ ᱴᱚᱞᱟ ᱨᱮ ᱦᱚᱲ ᱦᱚᱯᱚᱱ ᱠᱚ ᱪᱮᱸᱜᱷᱟ ᱪᱮᱛᱱᱟ ᱠᱟᱠᱚ ᱞᱟᱹᱜᱤᱫ ᱛᱮ ᱥᱚᱨᱯᱚᱧᱪ ᱠᱚ ᱟᱹᱰᱤ ᱟᱭᱢᱟ ᱫᱟᱲᱮ ᱥᱟᱶ ᱟᱹᱰᱤ ᱞᱮᱠᱟᱱ ᱜᱚᱲᱚ ᱥᱚᱦᱚᱫ ᱥᱚᱨᱠᱟᱨ ᱯᱟᱦᱴᱟ ᱥᱮᱫ ᱠᱷᱚᱱ ᱠᱚ ᱪᱟᱞ ᱟᱠᱟᱫ ᱠᱚᱣᱟ, ᱡᱟᱦᱟᱸ ᱫᱟᱨᱟᱭ ᱛᱮ ᱠᱚᱨᱳᱱᱟ ᱦᱟᱨᱟᱣ ᱢᱟᱵᱚᱱ ᱟᱨ ᱢᱟᱹᱱᱢᱤ ᱡᱤᱣᱤ ᱵᱚᱱ ᱛᱤᱸᱜᱩ ᱫᱚᱦᱚᱭᱟ᱾ ᱢᱮᱱᱠᱷᱟᱱ ᱱᱚᱝᱠᱟᱱ ᱵᱮᱲᱟ ᱨᱮ ᱠᱷᱩᱞᱮ ᱟᱢ ᱵᱟᱦᱨᱮ ᱠᱷᱚᱱ ᱦᱤᱡᱩᱜ ᱦᱚᱲ ᱟᱹᱛᱩ ᱴᱚᱞᱟ ᱨᱮ ᱟᱲᱟᱜ ᱜᱤᱰᱤ ᱠᱟᱠᱚ ᱠᱟᱱᱟ ᱟᱥᱱᱟ ᱥᱚᱨᱯᱚᱧᱪ᱾ ᱫᱮᱞᱟ ᱵᱚᱱ ᱧᱮᱞ ᱥᱟᱢᱜᱮᱭᱟ ᱱᱚᱣᱟ ᱵᱟᱵᱚᱛ ᱯᱤᱴᱷᱟᱹ ᱠᱚᱴᱮᱬᱮ ᱵᱟᱲᱮᱰᱤ ᱟᱹᱛᱩ ᱦᱚᱲ ᱥᱟᱶ ᱚᱝᱜᱚᱱᱵᱟᱲᱤ ᱠᱟᱹᱢᱤᱭᱟᱹ ᱪᱮᱫ ᱠᱟᱛᱷᱟ ᱠᱚ ᱫᱚᱦᱚ ᱟᱠᱟᱫᱼᱟ᱾ ᱤᱧ ᱫᱚ ᱯᱤᱴᱷᱟᱹ ᱠᱚᱴᱮᱬᱮ ᱚᱝᱜᱚᱱᱵᱟᱲᱤ ᱫᱤᱫᱤ ᱠᱟᱹᱱᱟᱹᱧ᱾ ᱛᱟᱯᱚᱨᱮ ᱟᱞᱮ ᱫᱚ ᱴᱨᱮᱱᱤᱝ ᱫᱚ ᱚᱱᱠᱟ ᱫᱚ ᱪᱮᱫ ᱦᱚᱸ ᱵᱟᱠᱚ ᱢᱮᱱ ᱟᱠᱟᱫ ᱞᱮᱭᱟ᱾ ᱟᱞᱮ ᱫᱚᱠᱚ ᱢᱮᱱ ᱟᱠᱟᱫ ᱞᱮᱭᱟ, ᱰᱳᱨ ᱰᱳᱨ ᱠᱚ ᱵᱷᱤᱡᱤᱴ ᱯᱮ, ᱛᱟᱯᱚᱨᱮ ᱚᱠᱚᱭ ᱠᱚ ᱵᱟᱡᱟᱨ ᱠᱚᱨᱮ ᱠᱚ ᱪᱟᱞᱟᱣ ᱟᱠᱟᱱᱟ, ᱩᱱᱠᱩ ᱠᱚ ᱥᱚᱨᱵᱷᱮ ᱠᱚᱯᱮ ᱟᱨ ᱞᱤᱥᱴ ᱠᱚᱯᱮ᱾ ᱮᱱᱠᱷᱟᱱ ᱚᱱᱠᱟ ᱠᱟᱛᱮ ᱞᱮ ᱠᱚᱨᱟᱣ ᱠᱮᱜᱼᱟ ᱞᱮ, ᱞᱤᱥᱴ ᱠᱮᱫ ᱠᱚᱣᱟ ᱞᱮ, ᱥᱚᱨᱵᱷᱮ ᱠᱟᱛᱮ ᱞᱮ ᱫᱚᱦᱚ ᱟᱠᱟᱫ ᱠᱚᱣᱟ, ᱱᱤᱛᱚᱜ ᱦᱚᱸ ᱢᱮᱱᱟᱜ ᱠᱚᱜᱮᱭᱟ᱾ ᱟᱫᱚ ᱟᱨ ᱡᱟᱦᱟᱸ ᱱᱤᱛᱚᱜ ᱵᱟᱡᱟᱨ ᱠᱚᱨᱮ ᱛᱤᱱᱟᱹᱜ ᱚᱠᱟ ᱚᱠᱟ ᱵᱟᱡᱟᱨ ᱠᱚᱨᱮ ᱢᱮᱱᱟᱜ ᱠᱚᱣᱟ, ᱚᱱᱟ ᱵᱟᱡᱟᱨ ᱧᱩᱛᱩᱢ ᱠᱚ ᱡᱚᱛᱚᱣᱟᱜ ᱞᱮ ᱚᱞ ᱟᱠᱟᱜᱼᱟ᱾ ᱟᱨ ᱡᱮᱛᱮ ᱵᱮᱲᱮ ᱱᱤᱛᱚᱜ ᱠᱚ ᱦᱤᱡᱩᱜ ᱠᱟᱱᱟ, ᱦᱮᱡ ᱠᱟᱛᱮ ᱫᱚ ᱩᱱᱠᱩ ᱟᱞᱮᱭᱤᱡ ᱢᱟᱰᱟᱢ ᱠᱚ, ᱫᱤᱫᱤ ᱠᱚ ᱡᱚᱛᱚ ᱞᱮ ᱞᱟᱹᱭ ᱟᱠᱚ ᱠᱟᱱᱟ, ᱢᱟ ᱱᱩᱭ ᱦᱮᱡ ᱟᱠᱟᱱᱟ, ᱱᱩᱭ ᱧᱩᱛᱩᱢ ᱦᱮᱡ ᱟᱠᱟᱱᱟ, ᱱᱤᱱᱟᱹᱜ ᱱᱤᱱᱟᱹᱜ, ᱚᱱᱟ ᱞᱮ ᱞᱟᱹᱭ ᱟᱠᱚ ᱠᱟᱱᱟ, ᱡᱚᱛᱚ ᱜᱮᱞᱮ ᱞᱟᱹᱭ ᱟᱠᱚ ᱠᱟᱱᱟ᱾ ᱟᱪᱪᱷᱟ, ᱛᱟᱯᱚᱨᱮ ᱡᱮᱛᱮ ᱵᱮᱲᱮ ᱱᱤᱛᱚᱜ ᱠᱚ ᱦᱮᱡ ᱮᱱᱟ ᱴᱟᱴᱟ ᱠᱷᱚᱱ, ᱦᱮᱡ ᱮᱱ ᱠᱷᱟᱱ ᱠᱚ 7 ᱛᱟᱹᱨᱤᱠᱷ ᱠᱚ ᱦᱮᱡ ᱮᱱᱟ ᱱᱟᱦᱟᱜ, 10ᱴᱟ ᱵᱮᱲᱮ ᱠᱚ ᱥᱮᱴᱮᱨ ᱮᱱᱟ᱾ 10ᱴᱟ ᱨᱮᱠᱚ ᱥᱮᱴᱮᱨᱮᱱ ᱠᱷᱟᱱ ᱫᱚ ᱩᱱᱠᱩ ᱛᱟᱭᱚᱢ ᱫᱚ ᱩᱱᱤ ᱥᱚᱨᱯᱚᱧ ᱤᱧ ᱯᱷᱳᱱᱟᱭ ᱠᱟᱱᱟ ᱡᱮ ᱵᱟᱝᱟ ᱡᱮ ᱴᱟᱺᱰᱤ ᱥᱮᱫ ᱨᱮ, ᱵᱟᱝᱟ, ᱵᱟᱨ ᱵᱟᱨᱤᱧ ᱯᱷᱳᱱ ᱟᱫᱮᱭᱟ, ᱯᱟᱸᱪ ᱪᱷᱚ ᱛᱷᱚᱨ ᱥᱟᱛ ᱛᱷᱚᱨ ᱜᱟᱱᱤᱧ ᱯᱷᱳᱱ ᱟᱫᱮᱭᱟ, ᱨᱤᱥᱤᱵᱷ ᱜᱮ ᱵᱟᱭ ᱨᱤᱥᱤᱵᱷ ᱠᱤᱫᱤᱧᱟ᱾ ᱵᱟᱭ ᱨᱤᱥᱤᱵᱷ ᱞᱮᱫᱼᱟ, ᱵᱮᱥ ᱮᱱᱟ, ᱨᱤᱝ ᱫᱚ ᱛᱟᱭ ᱨᱤᱝ ᱮᱱᱟ, ᱠᱤᱱᱛᱩ ᱨᱤᱥᱤᱵᱷ ᱫᱚ ᱵᱟᱭ ᱨᱤᱥᱤᱵᱷ ᱞᱮᱫᱼᱟ᱾ ᱛᱟᱢ ᱵᱟᱭ ᱨᱤᱥᱤᱵᱷ ᱠᱮᱫ ᱠᱷᱟᱱ ᱴᱷᱤᱠ ᱜᱮᱭᱟ, ᱛᱟᱢ ᱟᱨ ᱚᱠᱟ ᱛᱮᱠᱚ ᱪᱟᱞᱟᱜᱼᱟ ᱩᱱᱠᱩ? ᱛᱟᱢ ᱩᱱᱠᱩ ᱞᱮ ᱢᱮᱛᱟᱣ ᱠᱟᱱᱟ, ᱛᱚᱵᱮ ᱟᱥᱱᱟ ᱜᱮᱞᱮ ᱥᱮᱴᱮᱨᱚᱜᱼᱟ, ᱚᱱᱠᱟᱭᱮᱫᱼᱟ ᱠᱚ᱾ ᱦᱳᱭ, ᱛᱚᱵᱮ ᱪᱟᱞᱟᱜ ᱯᱮ ᱟᱥᱱᱟ ᱜᱮ᱾ ᱛᱟᱢ ᱜᱟᱰᱟ ᱦᱟᱹᱨᱤᱡ ᱠᱚ ᱥᱮᱴᱮᱨᱮᱱᱟ, ᱜᱟᱰᱟ ᱦᱟᱹᱨᱤᱡ ᱠᱚ ᱥᱮᱱ ᱠᱷᱟᱱ ᱟᱨᱦᱚᱸ ᱢᱚᱬᱚᱭ ᱥᱟᱨ ᱢᱤᱫᱴᱟᱝ ᱢᱮᱱᱟᱭᱟ, ᱩᱱᱤ ᱢᱚᱬᱚᱭ ᱢᱟᱥᱴᱚᱨ, ᱩᱱᱤ ᱴᱷᱮᱱ ᱟᱨᱦᱚᱸ ᱞᱮ ᱠᱚᱞ ᱠᱮᱜᱼᱟ, ᱥᱟᱨ, ᱚᱱᱠᱟ ᱱᱚᱝᱠᱟ ᱫᱚ ᱱᱩᱠᱩ ᱢᱟᱠᱚ ᱚᱥᱩᱵᱤᱫᱷᱟᱜ ᱠᱟᱱ ᱫᱚ᱾ ᱛᱟᱢ ᱩᱱᱤ ᱢᱮᱱᱟᱭ, ᱵᱟᱝᱟ᱾ ᱛᱟᱢ ᱚᱱᱠᱟ ᱛᱮᱞᱮ ᱟᱨᱦᱚᱸ ᱞᱮ ᱦᱚᱦᱚ ᱨᱩᱣᱟᱹᱲᱮᱫ ᱠᱚᱣᱟ, ᱦᱚᱦᱚ ᱨᱩᱣᱟᱹᱲ ᱠᱮᱫ ᱠᱚᱣᱟᱞᱮ, ᱦᱮᱡ ᱮᱱᱟ ᱠᱚ, ᱦᱮᱡ ᱠᱟᱛᱮ ᱫᱟᱠᱟ ᱠᱚ ᱡᱚᱢ ᱠᱮᱜᱼᱟ᱾ ᱫᱟᱠᱟ ᱡᱚᱢ ᱫᱚ ᱢᱚᱬᱮ ᱢᱟᱥᱴᱚᱨ ᱟᱨᱦᱚᱸᱭ ᱠᱚᱞ ᱠᱮᱜᱼᱟ, ᱵᱟᱝᱟ, ᱵᱷᱮᱡᱟ ᱨᱩᱣᱟᱹᱲ ᱠᱟᱠᱚ ᱯᱮ, ᱱᱚᱰᱮ ᱥᱟᱨ ᱠᱚ ᱢᱮᱱᱟᱜ ᱠᱚᱣᱟ, ᱥᱚᱨᱯᱚᱧ ᱫᱚ ᱤᱧᱟᱹᱜ ᱦᱚᱸ ᱵᱟᱭ ᱨᱤᱥᱤᱵᱷ ᱞᱟᱜᱼᱟ, ᱚᱠᱚᱭᱟᱜ ᱦᱚᱸ ᱵᱟᱭ ᱨᱤᱥᱤᱵᱷᱮᱜᱼᱟ, ᱟᱢ ᱵᱷᱮᱡᱟ ᱠᱟᱠᱚ ᱯᱮ, ᱚᱱᱠᱟᱭᱮᱜᱼᱟ᱾ ᱛᱟᱭᱚᱢ ᱟᱨᱦᱚᱸ ᱞᱮ ᱵᱷᱮᱡᱟ ᱠᱟᱫ ᱠᱚᱣᱟ ᱩᱱᱠᱩ, ᱫᱩ ᱫᱟᱞᱚ ᱪᱟᱞᱟᱜ ᱯᱮ ᱞᱮ ᱢᱮᱛᱟ ᱠᱚ ᱠᱟᱱᱟ᱾ ᱛᱟᱭᱚᱢ ᱥᱟᱭᱠᱮᱞ ᱠᱚ ᱥᱟᱵ ᱠᱟᱛᱮ ᱜᱤᱫᱽᱨᱟᱹ ᱠᱚ ᱮᱵᱮ ᱠᱟᱛᱮ ᱠᱚ ᱪᱟᱞᱟᱣ ᱮᱱᱟ ᱠᱚ᱾ ᱪᱟᱞᱟᱣ ᱮᱱᱟ ᱠᱚ ᱴᱷᱤᱠ, ᱡᱮᱛᱮ ᱵᱮᱲᱮ ᱟᱨᱦᱚᱸ ᱦᱟᱸᱰᱮ ᱯᱚᱧᱪᱟᱭᱮᱛ ᱠᱚ ᱥᱮᱴᱮᱨᱮᱱᱟ᱾ ᱥᱮᱴᱮᱨᱮᱱ ᱠᱷᱟᱱ ᱠᱚ ᱛᱟᱭᱚᱢ ᱫᱚ ᱠᱤᱪᱷᱩ ᱰᱚᱸᱰᱮᱠ ᱯᱚᱨᱮ ᱫᱚ ᱥᱚᱨᱯᱚᱧᱮ ᱯᱷᱳᱱ ᱠᱮᱜᱼᱟ ᱤᱧ ᱴᱷᱮᱱ᱾ ᱤᱧ ᱫᱚ ᱫᱟᱠᱟᱧ ᱡᱚᱡᱚᱢ ᱠᱟᱱ ᱛᱟᱦᱮᱸᱫ ᱤᱱᱟᱹ ᱥᱚᱢᱚᱭ ᱨᱮ᱾ ᱛᱟᱭᱚᱢᱮ ᱢᱮᱱᱟ, ᱦᱳᱭ, ᱥᱚᱛᱚ ᱜᱮ ᱫᱚ᱾ ᱛᱟᱭᱚᱢ ᱫᱚ ᱥᱚᱨᱯᱚᱧᱮ ᱢᱮᱛᱟᱹᱧ ᱠᱟᱱᱟ, ᱫᱤᱫᱤ, ᱢᱮᱱᱮᱫᱼᱟᱭ, ᱰᱟᱭᱨᱮᱠᱴ ᱮᱢ ᱵᱷᱮᱡᱟ ᱠᱮᱫ ᱠᱚᱣᱟ ᱪᱮᱫ ᱞᱟᱹᱜᱤᱫ? ᱟᱫᱚᱧ ᱢᱮᱛᱟᱭ ᱠᱟᱱᱟ, ᱩᱱᱟᱹᱜ ᱫᱷᱟᱣ ᱤᱧ ᱠᱚᱞᱟᱫ ᱢᱮ ᱫᱚ, ᱢᱤᱫ ᱫᱷᱟᱣ ᱢᱟ ᱵᱟᱹᱧ ᱠᱚᱞ ᱟᱠᱟᱫ ᱢᱮᱭᱟ, ᱪᱷᱚ ᱥᱟᱛ ᱛᱷᱚᱨᱤᱧ ᱠᱚᱞᱟᱫ ᱢᱮᱭᱟ, ᱮᱱᱦᱚᱸ ᱟᱢ ᱢᱟ ᱵᱟᱢ ᱨᱤᱥᱤᱵᱷ ᱞᱤᱫᱤᱧᱟ᱾ ᱨᱤᱥᱤᱵᱷ ᱠᱟᱛᱮ ᱡᱩᱫᱤ ᱟᱢᱮᱢ ᱢᱮᱛᱟᱫᱤᱧ ᱠᱷᱟᱱ, ᱫᱤᱫᱤ ᱪᱮᱫ ᱞᱟᱹᱜᱤᱫ ᱮᱢ ᱠᱚᱞ, ᱵᱟᱠᱷᱟᱱ ᱪᱮᱫ ᱡᱟᱦᱟᱱᱟᱜ ᱜᱮᱛᱚ ᱢᱤᱫᱴᱟᱝ ᱩᱯᱟᱹᱭ ᱢᱮᱱᱟᱜᱼᱟ, ᱦᱮᱸ ᱪᱮ? ᱚᱱᱟ ᱵᱟᱝ ᱠᱟᱛᱮ ᱪᱮᱫ ᱦᱚᱸ ᱵᱟᱭ ᱢᱮᱛᱟᱫᱤᱧᱟ᱾ ᱛᱟᱭᱚᱢ ᱟᱹᱰᱤ ᱜᱟᱱᱮ ᱨᱚᱲ ᱟᱹᱫᱤᱧᱟ, ᱟᱹᱰᱤ ᱜᱟᱱᱮ ᱢᱮᱛᱟᱫᱤᱧᱟ ᱪᱮᱫ ᱠᱚᱪᱚ᱾ ᱢᱟᱱᱮ ᱚᱱᱠᱟ ᱜᱮ ᱟᱯᱮ ᱫᱚ ᱫᱤᱫᱤ ᱠᱚᱫᱚ ᱥᱚᱸᱜᱮ ᱥᱟᱝ ᱠᱚ ᱤᱭᱟᱹ ᱱᱚᱣᱟ ᱯᱮ ᱵᱷᱮᱡᱟ ᱠᱚᱣᱟ ᱯᱮ, ᱪᱮᱫ ᱦᱚᱸ ᱤᱱᱯᱷᱚᱨᱢᱮᱥᱚᱱ ᱵᱟᱝ ᱦᱟᱛᱟᱣ ᱠᱟᱛᱮ ᱤᱧ ᱴᱷᱮᱱ ᱯᱮ ᱵᱷᱮᱡᱟ ᱠᱚᱣᱟ, ᱚᱱᱠᱟᱭᱮᱫᱼᱟ᱾ ᱱᱚᱣᱟ ᱫᱚ ᱟᱹᱰᱤ ᱵᱟᱭ ᱴᱷᱤᱠ ᱯᱮ ᱠᱟᱹᱢᱤ ᱠᱟᱱᱟ᱾ ᱨᱮᱡᱤᱥᱴᱨᱮᱥᱚᱱ ᱟᱠᱟᱱᱟ ᱠᱚ, ᱱᱤᱛᱚᱜ ᱡᱩᱫᱤ ᱱᱩᱠᱩ ᱠᱚ ᱨᱮᱡᱤᱥᱴᱨᱮᱥᱚᱱ ᱟᱠᱟᱱᱟ, ᱡᱩᱫᱤ ᱜᱟᱹᱰᱤ ᱪᱟᱞᱟᱜᱼᱟ, ᱧᱟᱢ ᱠᱚᱣᱟ ᱠᱚ, ᱚᱠᱟ ᱨᱮᱠᱚ ᱧᱟᱢ ᱠᱚᱣᱟ? ᱟᱫᱚ ᱚᱱᱠᱟ ᱢᱟ ᱯᱷᱳᱱ ᱱᱚᱢᱵᱚᱨ ᱛᱟᱠᱚ ᱢᱮᱱᱟᱜ ᱫᱚ, ᱯᱷᱳᱱ ᱱᱚᱢᱵᱚᱨ ᱛᱮᱢ ᱠᱚᱱᱴᱟᱠᱴ ᱞᱮᱠᱚ ᱠᱷᱟᱱ ᱜᱮᱢ ᱧᱟᱢ ᱫᱟᱲᱮᱭᱟᱠᱚᱣᱟᱧ ᱢᱮᱛᱟᱭ ᱠᱟᱱᱟ᱾ ᱵᱟᱢ ᱧᱟᱢ ᱫᱟᱲᱮᱭᱟᱠᱚ ᱛᱮ? ᱧᱟᱢ ᱫᱟᱲᱮᱭᱟᱠᱚ ᱜᱮᱭᱟᱢ᱾ ᱛᱟᱢ ᱚᱱᱠᱟᱛᱮ ᱛᱟᱢ ᱫᱚ ᱦᱮᱡ ᱨᱩᱣᱟᱹᱲ ᱱᱟᱠᱚ ᱩᱱᱠᱩ ᱫᱚ, ᱦᱮᱡ ᱨᱩᱣᱟᱹᱲ ᱠᱟᱛᱮ ᱛᱟᱢ ᱪᱮᱫ ᱩᱯᱟᱹᱭ? ᱛᱟᱢ ᱫᱚ ᱩᱱᱤ ᱦᱚᱸᱭ ᱠᱟᱴ ᱠᱮᱜᱼᱟ, ᱫᱚᱦᱚ ᱠᱮᱜᱼᱟ᱾ ᱛᱟᱢ ᱫᱚ ᱫᱚᱦᱚ ᱠᱮᱫ ᱠᱷᱟᱱᱮ ᱤᱭᱟᱹ ᱦᱮᱡ ᱠᱟᱛᱮ ᱛᱟᱭᱚᱢ ᱫᱚ ᱪᱮᱫ ᱞᱮ ᱵᱮᱵᱚᱥᱛᱷᱟᱭᱟ? ᱫᱮᱞᱟ ᱵᱚᱱ ᱟᱹᱛᱩ ᱨᱮᱜᱮ ᱵᱚᱱ ᱫᱚᱦᱚ ᱠᱚᱣᱟ᱾ ᱟᱨ ᱩᱱᱠᱩ ᱫᱤᱫᱤ ᱠᱚᱠᱚ ᱢᱮᱛᱟᱫᱤᱧᱟ, ᱦᱳᱭ ᱛᱚᱵᱮ ᱜᱤᱫᱽᱨᱟᱹ ᱠᱟᱱᱟ ᱠᱚ, ᱟᱹᱛᱩ ᱨᱮᱱ ᱜᱤᱫᱽᱨᱟᱹ ᱠᱟᱱᱟ ᱠᱚ, ᱚᱠᱟ ᱨᱮᱯᱮ ᱫᱚᱦᱚ ᱠᱚᱣᱟ? ᱵᱟᱠᱷᱟᱱ ᱟᱠᱚᱣᱟᱜ ᱡᱩᱫᱤ ᱵᱟᱨᱭᱟ ᱨᱩᱢ ᱢᱮᱱᱟᱜᱼᱟ, ᱮᱱᱠᱷᱟᱱ ᱵᱟᱨᱭᱟ ᱨᱩᱢ ᱠᱟᱛᱮ ᱢᱤᱫᱴᱟᱝ ᱨᱩᱢ ᱨᱮᱠᱚ ᱛᱟᱦᱮᱱ ᱢᱟ, ᱩᱱᱠᱩ ᱫᱚ ᱥᱤᱧ ᱠᱟᱠᱚ ᱯᱮ᱾ ᱟᱫᱚᱧ ᱢᱮᱛᱟ ᱠᱟᱱᱟ, ᱩᱱᱠᱩ ᱢᱟ ᱚᱲᱟᱜ ᱦᱚᱸ ᱛᱟᱠᱚ ᱵᱟᱹᱪᱩᱜ ᱫᱚ, ᱢᱤᱫᱴᱟᱝ ᱜᱮᱭᱟ ᱛᱟᱠᱚ ᱨᱩᱢ, ᱠᱚᱞᱚᱱᱤ ᱚᱲᱟᱜ ᱠᱚ ᱧᱟᱢ ᱟᱠᱟᱫᱼᱟ, ᱵᱟᱨᱭᱟ, ᱦᱳᱭ, ᱵᱟᱨᱭᱟ ᱫᱩᱣᱟᱹᱨ ᱫᱚ ᱵᱟᱹᱱᱩᱜᱼᱟ, ᱢᱤᱫᱴᱟᱝ ᱜᱮᱭᱟ ᱛᱟᱠᱚ ᱫᱩᱣᱟᱹᱨ᱾ ᱮᱱᱠᱷᱟᱱ ᱢᱤᱫᱴᱟᱝ ᱫᱩᱣᱟᱹᱨ ᱢᱟ ᱵᱟᱭ ᱜᱟᱱᱚᱜ ᱠᱟᱱᱟ, ᱛᱚᱵᱮ ᱥᱠᱩᱞ ᱨᱮ ᱫᱚᱦᱚ ᱠᱚᱯᱮ᱾ ᱟᱨ ᱛᱟᱭᱚᱢ ᱫᱚ ᱦᱳᱭ ᱛᱚᱵᱮ, ᱛᱟᱭᱚᱢ ᱫᱚ ᱚᱱᱠᱟᱛᱮ ᱱᱚᱜᱼᱚᱭ ᱥᱠᱩᱞ ᱨᱮᱞᱮ ᱟᱹᱜᱩ ᱠᱮᱫ ᱠᱚᱣᱟ, ᱱᱚᱸᱰᱮ ᱞᱮ ᱫᱚᱦᱚ ᱠᱮᱫ ᱠᱚᱣᱟ᱾ ᱥᱚᱨᱯᱚᱧᱪ ᱫᱚ ᱵᱟᱭ ᱮᱞᱟᱣ ᱞᱮᱫ ᱠᱚᱣᱟ? ᱥᱚᱨᱯᱚᱧᱪ ᱫᱚ ᱵᱟᱭ ᱮᱞᱟᱣ ᱞᱮᱫ ᱠᱚᱣᱟ, ᱞᱟᱜᱟ ᱨᱩᱣᱟᱹᱲ ᱠᱚ, ᱦᱳᱭ, ᱵᱷᱮᱡᱟ ᱨᱩᱣᱟᱹᱲ ᱠᱟᱫ ᱠᱚᱣᱟ᱾ ᱟᱡ ᱮ ᱵᱷᱮᱡᱟ ᱞᱮᱫ ᱠᱚᱣᱟ ᱪᱮ ᱚᱠᱚᱭ ᱠᱚ ᱵᱷᱮᱡᱟ ᱠᱮᱫ ᱠᱚᱣᱟ, ᱡᱟᱦᱟᱸ ᱚᱱᱟ ᱫᱚ ᱵᱟᱞᱮ ᱵᱟᱲᱟᱭᱟ, ᱡᱟᱦᱟᱸ ᱱᱩᱠᱩ ᱠᱚ ᱦᱮᱡ ᱨᱩᱣᱟᱹᱲ ᱮᱱᱟ᱾ ᱢᱟᱲᱟᱝ ᱫᱚ ᱨᱮᱡᱤᱥᱴᱨᱮᱥᱚᱱ ᱫᱚ? ᱨᱮᱡᱤᱥᱴᱨᱮᱥᱚᱱ ᱫᱚ ᱡᱚᱢ ᱦᱚᱸ ᱵᱟᱹᱧ ᱮᱢ ᱫᱟᱲᱮᱭᱟᱠᱚᱣᱟ, ᱢᱮᱛᱟᱫ ᱢᱮᱭᱟ, ᱡᱚᱢ ᱦᱚᱸ ᱵᱟᱹᱧ ᱫᱟᱲᱮᱭᱟᱢ ᱠᱚᱣᱟ, ᱫᱚᱦᱚ ᱦᱚᱸ ᱵᱟᱹᱧ ᱫᱟᱲᱮᱭᱟᱠᱚᱣᱟ᱾ ᱯᱨᱚᱛᱷᱚᱢ ᱫᱚ ᱨᱮᱡᱤᱥᱴᱨᱮᱥᱚᱱ ᱞᱟᱜᱼᱟ ᱪᱮ ᱵᱟᱝᱟ ᱱᱩᱠᱩ ᱫᱚ ᱚᱲᱟᱜ ᱦᱚᱲ? ᱵᱷᱮᱡᱟ ᱞᱮᱫ ᱠᱚᱣᱟᱞᱤᱧ, 27, 28 ᱛᱟᱹᱨᱤᱠᱷ ᱠᱚ ᱪᱟᱞᱟᱣ ᱞᱮᱱ ᱛᱟᱦᱮᱸᱫ᱾ ᱟᱫᱚ ᱟᱡ ᱟᱭᱳ ᱵᱟᱨᱥᱤᱧᱮ ᱪᱟᱞᱟᱣ ᱞᱮᱱᱟ, ᱟᱫᱚ ᱠᱚᱨᱟᱣ ᱞᱟᱜᱼᱟ ᱠᱚ᱾ ᱟᱡ ᱟᱭᱳ ᱢᱟ ᱢᱮᱱᱟ, "ᱥᱟᱭᱤᱱ ᱠᱮᱜ ᱟᱹᱧ, ᱴᱤᱯ ᱠᱮᱜ ᱟᱹᱧ", ᱚᱱᱠᱟᱭ᱾ ᱟᱫᱚ ᱴᱤᱯ ᱟᱠᱟᱫ, ᱩᱱᱤ ᱫᱚ ᱠᱚᱨᱟᱣ ᱠᱟᱜ ᱟᱹᱧ ᱢᱮᱱᱛᱮ ᱢᱮᱱ ᱠᱮᱜᱼᱟ᱾ ᱟᱨ ᱚᱱᱟ ᱯᱚᱨᱮ ᱡᱩᱫᱤ ᱱᱩᱭ ᱵᱟᱭ ᱨᱮᱡᱤᱥᱴᱟᱨ, ᱚᱠᱚᱭᱟᱜ ᱦᱮᱲᱟ? ᱚᱱᱟ ᱫᱚ ᱥᱚᱨᱯᱚᱧᱪᱟᱜ ᱦᱮᱲᱟ ᱪᱮ? ᱡᱮ ᱱᱩᱠᱩ ᱢᱩᱨᱩᱠᱷ ᱦᱚᱲ ᱠᱟᱱᱟ ᱠᱚ, ᱱᱩᱠᱩ ᱫᱚ ᱪᱮᱫ ᱠᱚ ᱪᱤᱠᱟᱹ ᱫᱟ? ᱟᱢ ᱜᱮ ᱱᱤᱭᱟᱹ ᱥᱚᱨᱯᱚᱧᱪ ᱢᱮᱱᱟᱢᱟ, ᱤᱱᱟᱹ ᱵᱟᱢ ᱠᱚᱨᱟᱣ ᱫᱟᱲᱮᱭᱟᱜ ᱠᱷᱟᱱ ᱟᱫᱚ ᱚᱠᱚᱭ ᱠᱚᱨᱟᱣᱟ ᱢᱟᱥᱮ? ᱱᱚᱰᱮ ᱫᱚ ᱪᱮᱫ ᱠᱚ ᱡᱚᱢ ᱧᱩ ᱯᱮ ᱧᱟᱢᱟ? ᱚᱠᱟᱨᱮ? ᱱᱚᱰᱮ᱾ ᱱᱚᱰᱮ ᱫᱚ ᱚᱲᱟᱜ ᱠᱷᱚᱱ ᱜᱮᱠᱚ ᱟᱹᱜᱩ ᱞᱮ ᱠᱟᱱᱟ᱾ ᱚᱱᱠᱟ ᱥᱚᱨᱠᱟᱨ ᱯᱟᱦᱴᱟ ᱠᱷᱚᱱ ᱡᱟᱦᱟᱱᱟᱜ ᱥᱩᱵᱤᱫᱷᱟ? ᱥᱚᱨᱠᱟᱨ ᱠᱷᱚᱱ ᱫᱚ ᱪᱮᱫ ᱦᱚᱸ ᱵᱟᱝ᱾ ᱚᱱᱠᱟ ᱢᱟᱨᱟᱝ ᱥᱚᱨᱠᱟᱨ ᱥᱮᱫ ᱠᱷᱚᱱ ᱢᱟ ᱡᱚᱛᱚ ᱧᱟᱢᱚᱜᱼᱟ ᱦᱩᱱᱟᱹᱝ, ᱯᱚᱭᱥᱟ ᱠᱚ ᱥᱮ᱾ ᱥᱚᱨᱯᱚᱧᱪ ᱴᱷᱮᱱ ᱢᱟᱞᱮ ᱪᱟᱞᱟᱣ ᱞᱮᱱ ᱜᱮᱭᱟ᱾ ᱦᱟᱱᱮ ᱟᱞᱮ ᱢᱟ ᱦᱟᱱᱛᱮ ᱠᱷᱚᱱ ᱦᱮᱡ ᱛᱚᱨᱟ ᱦᱟᱸᱰᱮ ᱜᱮᱞᱮ ᱪᱟᱞᱟᱣ ᱞᱮᱱᱟ᱾ ᱱᱚᱣᱟ ᱢᱟᱢᱞᱟ ᱤᱫᱤ ᱠᱟᱛᱮ ᱟᱥᱱᱟ ᱥᱚᱨᱯᱚᱧᱪ ᱜᱚᱢᱠᱮ ᱮᱨᱟ ᱛᱤᱠᱤᱱᱤᱡ ᱜᱚᱢᱠᱮ ᱯᱷᱳᱱ ᱠᱚᱞ ᱫᱟᱨᱟᱭ ᱛᱮ ᱟᱵᱚ ᱛᱩᱞᱩᱡ ᱚᱠᱟ ᱞᱮᱠᱟᱱ ᱠᱟᱛᱷᱟ ᱠᱤᱱ ᱫᱚᱦᱚ ᱟᱠᱟᱫᱼᱟ, ᱫᱮᱞᱟ ᱵᱚᱱ ᱚᱱᱟ ᱥᱟᱱᱟᱢ ᱠᱚ ᱟᱱᱛᱮ ᱜᱮᱵᱚᱱ ᱟᱸᱡᱚᱢ ᱥᱟᱢᱜᱮᱭᱟ᱾ ᱜᱚᱢᱠᱮ ᱡᱚᱦᱟᱨ ᱜᱮ, ᱟᱹᱞᱤᱧ ᱥᱟᱨᱱᱟ ᱢᱤᱰᱤᱭᱟ ᱠᱷᱚᱱ ᱨᱤᱯᱳᱨᱴᱟᱨ ᱞᱤᱧ ᱞᱟᱹᱭᱮᱫ ᱛᱟᱦᱮᱱ, ᱵᱟᱹᱨᱭᱟᱹᱲ ᱦᱮᱢᱵᱨᱚᱢ᱾ ᱟᱪᱪᱷᱟ, ᱯᱤᱴᱷᱟᱹ ᱠᱚᱴᱮᱲᱟ ᱟᱹᱛᱩ ᱜᱨᱟᱢ ᱨᱮ ᱡᱟᱦᱟᱸ ᱵᱟᱨᱭᱟ ᱚᱸᱰᱮᱱ ᱠᱤᱱ ᱡᱩᱨᱟᱹ ᱯᱩᱨᱛᱤ ᱢᱮᱱᱛᱮ ᱧᱩᱛᱩᱢᱟᱱᱤᱡ, ᱡᱟᱦᱟᱸ ᱴᱟᱴᱟ ᱥᱳᱱᱟᱨᱤ ᱨᱮᱠᱤᱱ ᱛᱟᱦᱮᱸ ᱠᱟᱱᱟ, ᱞᱚᱠᱰᱟᱣᱩᱱ ᱫᱟᱨᱟᱭ ᱛᱮ ᱚᱲᱟᱜ ᱠᱤᱱ ᱦᱮᱡ ᱞᱮᱱᱟ᱾ ᱟᱫᱚ ᱡᱮᱦᱮᱛᱩ ᱞᱚᱠᱰᱟᱣᱩᱱ ᱢᱚᱦᱚᱞ ᱠᱟᱱᱟ ᱱᱤᱛᱚᱜ, ᱟᱹᱛᱩ ᱦᱚᱲ ᱟᱹᱛᱩ ᱛᱮ ᱵᱟᱠᱚ ᱟᱞᱟᱣ ᱞᱮᱫ ᱠᱤᱱᱟ, ᱟᱹᱵᱤᱱ ᱴᱷᱮᱱ ᱠᱚ ᱦᱟᱣᱟᱞᱟ ᱞᱮᱫ ᱠᱤᱱᱟ, ᱯᱚᱧᱪᱟᱭᱮᱛ ᱚᱱᱰᱟᱨ ᱠᱣᱟᱨᱮᱱᱴᱟᱭᱤᱱ ᱨᱮᱠᱤᱱ ᱛᱟᱦᱮᱱᱟ ᱠᱟᱛᱷᱟ᱾ ᱛᱚ, ᱟᱪᱪᱷᱟ᱾ ᱯᱚᱧᱪᱟᱭᱮᱛ ᱠᱷᱚᱱ ᱩᱱᱠᱤᱱ ᱠᱚ ᱟᱯᱚᱥ ᱨᱩᱣᱟᱹᱲ ᱠᱮᱫ ᱠᱤᱱᱟ, ᱡᱟᱦᱟᱸ ᱯᱚᱧᱪᱟᱭᱮᱛ ᱚᱱᱰᱟᱨ ᱨᱮ ᱡᱟᱦᱟᱸ ᱠᱣᱟᱨᱮᱱᱴᱟᱭᱤᱱ ᱢᱮᱱᱟᱜᱼᱟ, ᱚᱸᱰᱮ ᱵᱟᱝ ᱠᱚ ᱟᱞᱟᱣ ᱞᱮᱫ ᱠᱤᱱᱟ᱾ ᱡᱟᱦᱟᱸ ᱫᱟᱨᱟᱭ ᱛᱮ ᱩᱱᱠᱤᱱ ᱟᱹᱛᱩ ᱴᱚᱞᱟ ᱦᱮᱡ ᱨᱩᱣᱟᱹᱲ ᱮᱱᱟᱠᱤᱱ, ᱟᱹᱛᱩ ᱴᱚᱞᱟ ᱨᱮᱦᱚᱸ ᱦᱚᱲ ᱵᱟᱝ ᱠᱚ ᱟᱞᱟᱣ ᱞᱮᱫ ᱠᱤᱱ ᱛᱮ ᱩᱱᱠᱤᱱ ᱟᱹᱛᱩ ᱨᱮ ᱡᱟᱦᱟᱸ ᱚᱸᱰᱮ ᱥᱠᱩᱞ ᱛᱟᱠᱚ ᱢᱮᱱᱟᱜᱼᱟ, ᱟᱠᱚᱣᱟᱜ ᱚᱸᱰᱮ ᱥᱠᱩᱞ ᱚᱲᱟᱜ ᱨᱮᱠᱚ ᱫᱚᱦᱚ ᱟᱠᱟᱫ ᱠᱤᱱᱟ᱾ ᱟᱫᱚ ᱱᱤᱛᱚᱜ ᱜᱚᱵᱷᱢᱮᱱᱴ ᱚᱱᱰᱟᱨ ᱨᱮ ᱠᱣᱟᱨᱮᱱᱴᱟᱭᱤᱱ ᱥᱮᱱᱴᱟᱨ ᱛᱟᱦᱮᱱ ᱛᱩᱞᱩᱡ ᱱᱚᱝᱠᱟ ᱚᱵᱚᱦᱮᱲᱟ ᱪᱮᱫ ᱞᱮᱠᱟ, ᱪᱮᱫᱟᱜ ᱦᱩᱭᱩᱜ ᱠᱟᱱᱟ? ᱦᱳᱭ ᱛᱚ᱾ ᱟᱪᱪᱷᱟ, ᱩᱱᱠᱤᱱ ᱠᱤᱱ ᱦᱮᱡ ᱮᱱᱟ ᱡᱮᱛᱮ ᱵᱟᱲᱮ, ᱩᱱᱠᱤᱱ ᱚᱠᱚᱭ ᱥᱟᱞᱟᱜ ᱧᱟᱯᱟᱢ ᱠᱟᱛᱮ ᱪᱮ ᱥᱚᱨᱯᱚᱧᱪ ᱪᱮ ᱱᱚᱰᱮ ᱡᱟᱦᱟᱸᱭ ᱜᱮ ᱤᱭᱟᱹᱨᱮ ᱠᱣᱟᱨᱮᱱᱴᱟᱭᱤᱱ ᱨᱮ ᱢᱮᱱᱟᱜ ᱠᱤᱱᱟ, ᱩᱱᱠᱤᱱ ᱚᱠᱚᱭ ᱥᱟᱞᱟᱜ ᱧᱟᱯᱟᱢ ᱠᱟᱛᱮ ᱠᱤᱱ ᱪᱟᱞᱟᱣ ᱠᱤ? ᱟᱹᱠᱤᱱᱟᱜ ᱞᱟᱹᱭ ᱢᱟ, ᱠᱣᱟᱨᱮᱱᱴᱟᱭᱤᱱ ᱥᱮᱱᱴᱟᱨ ᱨᱮ ᱡᱟᱦᱟᱸ ᱚᱸᱰᱮ ᱱᱟᱦᱟᱜ ᱫᱮᱠᱷᱵᱷᱟᱞ ᱨᱮᱱ ᱢᱮᱱᱟᱜ ᱠᱚᱣᱟ, ᱩᱱᱠᱩ ᱚᱸᱰᱮ ᱵᱟᱝ ᱠᱚ ᱟᱞᱟᱣ ᱞᱮᱫ ᱠᱤᱱᱟ, ᱯᱚᱧᱪᱟᱭᱮᱛ ᱨᱮ ᱚᱠᱚᱭ ᱠᱚᱨᱢᱚᱪᱟᱨᱤ ᱠᱚᱠᱚ ᱛᱟᱦᱮᱸ ᱠᱟᱱᱟ᱾ ᱮᱱᱠᱷᱟᱱ ᱨᱩᱣᱟᱹᱲ ᱮᱱᱟ ᱠᱚ᱾ ᱱᱚᱰᱮ ᱢᱟ ᱚᱠᱚᱭ ᱦᱚᱸ ᱵᱟᱠᱚ ᱛᱟᱦᱮᱸ ᱠᱟᱱᱟ᱾ ᱚᱝᱜᱚᱱᱵᱟᱲᱤ ᱨᱮᱯᱷᱟᱨᱮᱱᱥ ᱨᱮᱠᱤᱱ ᱪᱟᱞᱟᱣ ᱞᱮᱱ ᱛᱟᱦᱮᱸᱫ, ᱚᱝᱜᱚᱱᱵᱟᱲᱤ ᱡᱟᱦᱟᱸ ᱣᱟᱨᱠᱟᱨ ᱩᱱᱠᱤᱱ ᱠᱤᱱ ᱯᱨᱚᱢᱟᱬ ᱠᱤᱱ ᱮᱢᱮᱜᱼᱟ᱾ ᱚᱠᱚᱭ, ᱫᱤᱫᱤ ᱛᱤᱠᱤᱱ? ᱦᱳᱭ, ᱦᱳᱭ᱾ ᱫᱤᱫᱤ ᱛᱤᱠᱤᱱ ᱢᱟ ᱚᱱᱠᱟ ᱢᱟ ᱵᱟᱹᱠᱤᱱ ᱦᱮᱡ ᱞᱮᱱᱟ, ᱵᱟᱠᱷᱟᱱ ᱚᱱᱟ ᱠᱤᱱ ᱞᱟᱹᱭ ᱜᱮᱫᱚ ᱱᱚᱰᱮ᱾ ᱩᱱᱠᱤᱱ ᱟᱨᱦᱚᱸ ᱵᱟᱨᱚᱢᱵᱟᱨ ᱟᱹᱵᱤᱱ ᱠᱤᱱ ᱠᱚᱞ ᱟᱹᱵᱤᱱ ᱠᱟᱱᱟ, ᱨᱮᱥᱯᱚᱱᱥ ᱵᱟᱹᱵᱤᱱ ᱮᱢᱮᱜᱼᱟ ᱚᱱᱠᱟ᱾ ᱦᱳᱭ, ᱵᱟᱝ, ᱦᱮᱸ, ᱤᱱᱟᱹ ᱢᱟᱫᱷᱮᱨ ᱫᱚ ᱟᱹᱞᱤᱧ ᱫᱚ ᱵᱮᱝᱠ ᱨᱮᱞᱤᱧ ᱛᱟᱦᱮᱸ ᱠᱟᱱᱟ᱾ ᱚᱱᱟ ᱯᱚᱨᱮ ᱩᱱᱤ ᱫᱤᱫᱤ ᱞᱤᱧ ᱠᱩᱞᱤ ᱠᱮᱫᱮᱭᱟ ᱡᱮ, "ᱚᱠᱟᱨᱮ ᱢᱮᱱᱟᱜ ᱵᱤᱱᱟ?" ᱢᱮᱱᱟ, "ᱚᱲᱟᱜ᱾" ᱟᱫᱚ ᱠᱩᱞᱤ ᱠᱮᱫᱮᱭᱟ ᱡᱮ, "ᱱᱚᱝᱠᱟ ᱱᱚᱝᱠᱟ ᱞᱟᱹᱭᱮᱫ ᱛᱟᱦᱮᱱ, ᱪᱟᱞᱟᱣ ᱞᱮᱱᱟ ᱠᱚ᱾" ᱩᱱᱤ ᱢᱮᱛᱟᱫ ᱞᱤᱧ ᱠᱷᱟᱱ ᱥᱤᱫᱷᱟᱹ ᱥᱤᱫᱷᱟᱹ ᱜᱟᱰᱟ ᱫᱷᱟᱹᱵᱤᱡ ᱞᱮ ᱪᱟᱞᱟᱣ ᱞᱮᱱᱟ, ᱚᱸᱰᱮ ᱠᱷᱚᱱ ᱫᱚ ᱨᱩᱣᱟᱹᱲ ᱦᱮᱡ᱾ ᱛᱟᱯᱚᱨᱮ ᱵᱟᱝ, ᱱᱚᱰᱮ ᱠᱚ ᱟᱹᱛᱩ ᱦᱚᱲ ᱠᱚ ᱛᱤᱱᱟᱹᱜ ᱜᱟᱱ ᱞᱟᱹᱭ, ᱟᱨ ᱟᱹᱠᱤᱱ ᱦᱚᱸ ᱠᱷᱩᱫ ᱠᱤᱱ ᱞᱟᱹᱭᱮᱜᱼᱟ ᱡᱮ ᱜᱟᱰᱟ ᱫᱷᱟᱹᱨᱤᱡ ᱢᱟᱲᱟᱝ ᱠᱚ ᱪᱟᱞᱟᱣᱟ, ᱛᱟᱯᱚᱨᱮ ᱠᱚ ᱨᱤᱴᱟᱨᱱ ᱨᱩᱣᱟᱹᱲ ᱮᱱᱟ᱾ ᱱᱮᱠᱥᱴ ᱴᱟᱭᱤᱢ ᱠᱚ ᱥᱮᱱᱰ ᱞᱮᱫ ᱠᱚ ᱛᱟᱦᱮᱱ ᱠᱣᱟᱨᱮᱱᱴᱟᱭᱤᱱ ᱥᱮᱱᱴᱟᱨ ᱨᱮ᱾ ᱟᱪᱪᱷᱟ ᱜᱚᱢᱠᱮ, ᱚᱱᱟ ᱠᱚ ᱡᱟᱦᱟᱸ ᱠᱟᱱ ᱜᱮ, ᱩᱱᱠᱤᱱ ᱠᱣᱟᱨᱮᱱᱴᱟᱭᱤᱱ ᱥᱮᱱᱴᱟᱨ ᱨᱮ ᱵᱟᱝ ᱮᱞᱚᱜ ᱨᱮᱱᱟᱜ ᱡᱟᱦᱟᱱᱟᱜ ᱠᱳᱭ ᱠᱷᱟᱥ ᱠᱟᱨᱚᱱ ᱦᱩᱭ ᱫᱟᱲᱮᱭᱟᱜᱼᱟ? ᱵᱟᱝ, ᱚᱱᱠᱟ ᱢᱟ ᱠᱟᱨᱚᱱ ᱢᱟ ᱵᱟᱹᱪᱩᱜᱼᱟ, ᱡᱮᱦᱮᱛᱩ ᱚᱱᱟ ᱡᱤᱱᱤᱥ ᱥᱤᱥᱴᱮᱢ ᱢᱟ ᱵᱟᱝ ᱠᱟᱱ ᱛᱟᱦᱮᱱ, ᱦᱮᱸ ᱥᱮ᱾ ᱟᱨ ᱱᱤᱛᱚᱜ ᱫᱚ ᱱᱚᱣᱟ ᱜᱮ ᱡᱟᱦᱟᱸ ᱡᱮ ᱚᱱᱟ ᱡᱤᱱᱤᱥ ᱵᱟᱝ ᱜᱚᱵᱷᱚᱨᱱᱢᱮᱱᱴ ᱦᱟᱭᱟᱨ ᱚᱛᱷᱚᱨᱤᱴᱤ ᱠᱷᱚᱱ ᱵᱟᱝ ᱵᱟᱲᱟᱭ ᱞᱮᱱ ᱛᱟᱦᱮᱱ ᱡᱮ ᱩᱱᱠᱩ ᱨᱮᱡᱤᱥᱴᱨᱮᱥᱚᱱ ᱢᱮᱱᱟᱜ ᱟᱨ ᱵᱟᱝ ᱵᱟᱹᱱᱩᱜ, ᱚᱱᱟ ᱦᱤᱥᱟᱹᱵ ᱛᱮ ᱩᱱᱠᱤᱱ ᱣᱮᱴ ᱦᱚᱸ ᱦᱚᱭᱛᱳ ᱫᱚᱨᱠᱟᱨ ᱞᱮᱱ ᱛᱟᱦᱮᱱ ᱜᱮ, ᱦᱮᱸ ᱥᱮ᱾ ᱤᱱᱟᱹ ᱡᱩᱫᱤ ᱠᱤᱱ ᱣᱮᱴ ᱧᱚᱜ ᱠᱷᱟᱱ ᱢᱟ ᱟᱹᱰᱤ ᱱᱟᱯᱟᱭ ᱠᱚᱜᱼᱟ ᱦᱩᱱᱟᱹᱝ, ᱦᱮᱸ ᱥᱮ᱾ ᱤᱱᱟᱹᱜᱮ ᱢᱮᱱ ᱦᱩᱭᱩᱜᱼᱟ, ᱡᱩᱫᱤ ᱡᱟᱦᱟᱸ ᱜᱮ ᱵᱷᱩᱞ ᱟᱨ ᱵᱟᱹᱲᱤᱡ ᱢᱟ ᱛᱟᱦᱮᱸ ᱠᱚᱜ ᱜᱮᱭᱟ, ᱡᱟᱦᱟᱸ ᱥᱮᱫ ᱛᱮ ᱥᱩᱫᱷᱟᱹᱨ ᱦᱩᱭᱩᱜᱼᱟ, ᱟᱵᱚᱨᱮᱱ ᱦᱚᱲ ᱟᱞᱚ ᱠᱚ ᱚᱥᱩᱵᱤᱫᱷᱟᱜ ᱢᱟ, ᱤᱱᱟᱹᱜᱮ ᱢᱮᱱᱚᱜᱚᱜᱼᱟ, ᱦᱮᱸ ᱪᱮ᱾ ᱦᱳᱭ, ᱱᱤᱛ ᱫᱷᱟᱹᱵᱤᱡ ᱛᱮ ᱚᱱᱮ ᱮᱱᱛᱮ ᱨᱮᱦᱚᱸ ᱩᱱᱠᱩ ᱠᱚ ᱢᱮᱱᱮᱱ ᱜᱮᱭᱟ, ᱱᱩᱠᱩ ᱚᱝᱜᱚᱱᱵᱟᱲᱤ ᱫᱤᱫᱤ ᱛᱷᱚᱨᱚ ᱛᱮ, ᱦᱮᱸ ᱪᱮ, ᱡᱮ ᱠᱣᱟᱨᱮᱱᱴᱟᱭᱤᱱ ᱢᱮᱱᱟᱜ ᱜᱮᱭᱟ, ᱦᱤᱡᱩᱜ ᱢᱟᱠᱚ, ᱩᱱᱠᱩ ᱞᱟᱹᱜᱤᱫ ᱱᱚᱰᱮ ᱡᱚᱛᱚ ᱯᱷᱮᱥᱤᱞᱤᱴᱤ ᱠᱚ ᱧᱟᱢᱟ ᱢᱮᱱᱛᱮ᱾ ᱴᱷᱤᱠ ᱜᱮᱭᱟ, ᱦᱳᱭ, ᱟᱫᱚ ᱱᱤᱛᱚᱜ ᱢᱟ ᱱᱟᱦᱟᱜ ᱩᱱᱠᱩ ᱟᱹᱛᱩ ᱦᱚᱲᱟᱜ ᱯᱨᱟᱭᱵᱷᱮᱴ ᱡᱟᱦᱟᱸ ᱵᱮᱱᱟᱣ ᱠᱣᱟᱨᱮᱱᱴᱟᱭᱤᱱ ᱥᱮᱱᱴᱟᱨ ᱨᱮ ᱟᱹᱛᱩ ᱦᱚᱲ ᱛᱷᱚᱨᱚ ᱨᱮᱠᱚ ᱫᱚᱦᱚ ᱟᱠᱟᱫ ᱠᱤᱱᱟ, ᱦᱮᱸ ᱪᱮ? ᱟᱫᱚ ᱴᱷᱤᱠ ᱜᱮᱭᱟ, ᱟᱹᱵᱤᱱᱟᱜ ᱯᱚᱧᱪᱟᱭᱮᱛ ᱚᱱᱰᱟᱨ ᱨᱮ ᱱᱚᱝᱠᱟᱱ ᱜᱷᱚᱴᱚᱱᱟ ᱧᱮᱞ ᱧᱟᱢᱚᱜ ᱠᱟᱱᱟ, ᱦᱮᱸ ᱪᱮ? ᱛᱚ ᱱᱚᱣᱟ ᱠᱚ ᱪᱮᱛᱟᱱ ᱨᱮ ᱟᱹᱵᱤᱱ ᱢᱤᱫᱴᱟᱝ ᱩᱪᱤᱛ ᱮᱠᱥᱚᱱ ᱵᱤᱱ ᱤᱫᱤᱭᱟ ᱢᱮᱱᱛᱮ ᱟᱵᱚ ᱯᱟᱦᱴᱟ ᱥᱮᱱ ᱠᱷᱚᱱ ᱟᱹᱵᱤᱱ ᱛᱟᱞᱟᱨᱮ ᱱᱮᱦᱚᱨ ᱛᱟᱦᱮᱱ ᱠᱟᱱᱟ, ᱟᱨ ᱦᱚᱲ ᱦᱚᱯᱚᱱ ᱠᱚ ᱟᱹᱵᱤᱱ ᱥᱩᱠ ᱱᱤᱨᱟᱹᱭ ᱦᱚᱪᱚ ᱠᱚᱣᱟ ᱵᱤᱱ, ᱦᱮᱸ ᱪᱮ? ᱦᱳᱭ, ᱵᱟᱝ, ᱚᱱᱟ ᱡᱤᱱᱤᱥ ᱢᱟ ᱚᱱᱟ ᱟᱹᱰᱤ ᱱᱟᱯᱟᱭ ᱠᱟᱛᱷᱟ ᱜᱮ, ᱮᱱᱛᱮ ᱨᱮᱦᱚᱸ ᱱᱤᱛᱚᱜ ᱢᱮᱱᱚᱜ ᱠᱟᱱ ᱜᱮᱭᱟ ᱟᱨ ᱠᱟᱛᱷᱟ ᱦᱚᱸ ᱵᱷᱮᱡᱟ ᱞᱮᱱ ᱜᱮᱭᱟ ᱡᱮ ᱵᱟᱝ ᱩᱱᱠᱩ ᱠᱚ ᱦᱤᱡᱩᱜ ᱛᱟᱦᱮᱱ ᱢᱟᱠᱚ ᱱᱚᱰᱮ, ᱱᱚᱣᱟ ᱡᱟᱭᱜᱟ ᱨᱮ᱾ ᱡᱮᱱᱛᱮ ᱟᱹᱵᱤᱱ ᱡᱟᱦᱟᱸ ᱞᱮᱠᱟ ᱵᱤᱱ ᱵᱟᱰᱟᱭ ᱠᱮᱜᱼᱟ, ᱩᱱᱠᱤᱱ ᱵᱟᱡᱟᱨ ᱠᱷᱚᱱ ᱠᱤᱱ ᱦᱮᱡ ᱟᱠᱟᱱᱟ, ᱚᱱᱟ ᱯᱚᱨᱮ ᱩᱱᱠᱤᱱ ᱥᱟᱞᱟᱜ ᱡᱟᱦᱟᱱᱟᱜ ᱧᱮᱯᱮᱞ ᱨᱚᱯᱚᱲ ᱪᱮᱫ ᱞᱮᱠᱟ ᱯᱮ ᱦᱮᱡ ᱮᱱᱟ, ᱚᱠᱟ ᱞᱮᱠᱟ, ᱚᱱᱠᱟ ᱠᱷᱟᱥ ᱵᱤᱱ ᱩᱱᱠᱩ ᱥᱟᱞᱟᱜ ᱫᱚ ᱠᱚᱯᱟᱨᱮᱴ ᱫᱚ ᱵᱟᱝ ᱦᱩᱭ ᱞᱮᱱᱟ, ᱟᱞᱮ ᱫᱤᱫᱤ ᱛᱷᱚᱨᱚ ᱛᱮᱜᱮ ᱞᱤᱧ ᱠᱩᱞᱤ ᱞᱮᱫ ᱠᱚᱣᱟ, ᱟᱠᱚ ᱪᱮᱫ ᱠᱚ ᱢᱮᱱᱟ, ᱟᱠᱚᱣᱟᱜ ᱢᱳᱴᱤᱵᱷᱤᱴᱤ ᱦᱮᱸ ᱪᱮ᱾ ᱦᱳᱭ᱾ ᱱᱚᱣᱟ ᱯᱚᱨᱮ ᱱᱤᱛᱚᱜ ᱢᱟ ᱵᱟᱰᱟᱭ ᱠᱮᱜᱼᱟ ᱵᱤᱱ ᱱᱚᱜᱼᱚᱭ ᱱᱚᱝᱠᱟ ᱜᱷᱚᱴᱚᱱᱟ, ᱱᱚᱣᱟ ᱤᱫᱤ ᱠᱟᱛᱮ ᱮᱠᱥᱚᱱ ᱪᱮᱫ ᱤᱫᱤ ᱨᱮᱱᱟᱜ ᱢᱮᱱᱟᱜᱼᱟ ᱟᱹᱵᱤᱱ ᱯᱟᱦᱴᱟ ᱥᱮᱱ ᱠᱷᱚᱱ? ᱮᱠᱥᱚᱱ ᱫᱚ ᱱᱤᱭᱟᱹ ᱜᱮ ᱟᱹᱞᱤᱧ ᱫᱚᱞᱤᱧ ᱢᱮᱱᱟ ᱡᱮ ᱚᱱᱟ ᱮᱠᱥᱚᱱ ᱫᱚ ᱟᱵᱚ ᱫᱚ ᱱᱤᱭᱟᱹ ᱜᱮᱵᱚᱱ ᱢᱮᱱᱟ, ᱜᱚᱵᱷᱚᱨᱱᱢᱮᱱᱴ ᱴᱷᱮᱱ ᱵᱚᱱ ᱢᱮᱱ ᱨᱮᱦᱚᱸ ᱡᱮ ᱱᱤᱛᱚᱜ ᱫᱚ ᱟᱠᱚ ᱪᱮᱫ ᱞᱮᱠᱟ ᱨᱮᱠᱚ ᱵᱮᱥ ᱨᱮᱠᱚ ᱛᱟᱦᱮᱱ ᱢᱟ, ᱦᱮᱸ ᱪᱮ᱾ ᱟᱠᱚᱣᱟᱜ ᱢᱳᱴᱤᱵᱷ ᱵᱚᱱ ᱵᱟᱲᱟᱭ ᱧᱚᱜ ᱫᱚᱨᱠᱟᱨ, ᱟᱠᱚ ᱚᱠᱟᱨᱮ ᱛᱟᱦᱮᱱ ᱢᱟ᱾ ᱱᱤᱛᱚᱜ ᱢᱟ ᱦᱩᱱᱟᱹᱝ ᱮᱠᱪᱩᱭᱮᱞᱤ ᱩᱱᱠᱩ ᱡᱮᱦᱮᱛᱩ ᱵᱟᱦᱨᱮ ᱠᱷᱚᱱ ᱠᱚ ᱦᱮᱡ ᱟᱠᱟᱱᱟ, ᱠᱳᱵᱷᱤᱰ ᱥᱮᱱᱴᱟᱨ ᱜᱮ ᱢᱮᱱᱮᱜᱼᱟ ᱦᱩᱱᱟᱹᱝ, ᱦᱮᱸ ᱪᱮ? ᱦᱳᱭ᱾ ᱟᱫᱚ ᱱᱤᱛᱚᱜ ᱟᱹᱵᱤᱱ ᱵᱤᱱ ᱟᱞᱟᱣ ᱠᱚᱣᱟ ᱪᱮ ᱵᱟᱹᱵᱤᱱ ᱟᱞᱟᱣ ᱠᱚᱣᱟ? ᱦᱚᱸ, ᱵᱟᱝ, ᱚᱱᱟ ᱡᱤᱱᱤᱥ ᱫᱚ ᱮᱞᱟᱣ ᱢᱮᱱᱟᱜᱼᱟ᱾ ᱟᱫᱚ ᱩᱭᱫᱟᱣᱩᱴ, ᱢᱟᱱᱮ, ᱟᱹᱵᱤᱱ ᱞᱟᱹᱭ ᱠᱟᱛᱷᱟ ᱵᱟᱝ ᱨᱮᱡᱤᱥᱴᱨᱮᱥᱚᱱ ᱟᱠᱟᱱᱟ ᱵᱤᱱ ᱢᱮᱱᱮᱫ ᱛᱟᱦᱮᱸᱱ, ᱮᱱᱠᱷᱟᱱ ᱱᱤᱛᱚᱜ ᱫᱚ ᱵᱟᱝ ᱜᱮ, ᱵᱟᱝ ᱨᱮᱡᱤᱥᱴᱨᱮᱥᱚᱱ ᱠᱷᱟᱱ ᱢᱟᱱᱮ ᱦᱟᱭᱟᱨ ᱚᱛᱷᱚᱨᱤᱴᱤ ᱚᱱᱟ ᱜᱮ ᱱᱤᱭᱚᱢ ᱛᱟᱦᱮᱸ ᱠᱟᱱ ᱛᱟᱦᱮᱸᱫ᱾ ᱟᱪᱪᱷᱟ᱾ ᱵᱟᱝ ᱨᱮᱡᱤᱥᱴᱨᱮᱥᱚᱱ ᱪᱮᱫ ᱠᱟᱱ ᱛᱟᱦᱮᱸᱫ? ᱦᱳᱭ᱾ ᱡᱩᱫᱤ ᱜᱮ ᱵᱟᱝ ᱨᱮᱡᱤᱥᱴᱨᱮᱥᱚᱱ, ᱚᱱᱟ ᱢᱟ ᱟᱠᱚ ᱦᱟᱭᱟᱨ ᱚᱛᱷᱚᱨᱤᱴᱤ ᱠᱷᱚᱱ ᱵᱟᱲᱟᱭ ᱫᱚᱨᱠᱟᱨ ᱧᱚᱜ ᱜᱮ ᱪᱮ᱾ ᱦᱳᱭ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱟᱹᱵᱤᱱ ᱱᱤᱛᱚᱜ ᱩᱱᱠᱩ ᱵᱤᱱ ᱟᱞᱟᱣ ᱠᱚᱣᱟ, ᱚᱱᱟ ᱟᱹᱵᱤᱱᱟᱜ ᱢᱚᱪᱟ ᱠᱷᱚᱱ ᱡᱟᱦᱟᱸ ᱵᱚᱱ ᱟᱸᱡᱚᱢ ᱠᱮᱜᱼᱟ, ᱚᱱᱟ ᱞᱟᱹᱜᱤᱫ ᱟᱹᱵᱤᱱ ᱥᱟᱨᱦᱟᱣ᱾ ᱟᱨ ᱠᱳᱨᱳᱱᱟ ᱟᱹᱛᱩ ᱴᱚᱞᱟ ᱨᱮ ᱟᱞᱚ ᱦᱟᱨᱟ ᱵᱩᱨᱩᱜ ᱢᱟ, ᱱᱚᱣᱟ ᱞᱟᱹᱜᱤᱫ ᱛᱮ ᱟᱯᱮ ᱥᱟᱱᱟᱢ ᱠᱚ ᱟᱺᱜᱤᱵᱷᱟᱹᱨ ᱟᱨ ᱟᱹᱰᱤ ᱠᱟᱛᱷᱟ ᱵᱤᱱ ᱢᱮᱱ ᱠᱮᱫ, ᱟᱨ ᱟᱹᱰᱤ ᱟᱹᱰᱤ ᱞᱤᱧ ᱥᱟᱨᱦᱟᱣ ᱵᱤᱱᱟ, ᱦᱮᱸ ᱪᱮ? ᱜᱚᱱᱚᱝ ᱟᱱᱟᱜ ᱥᱚᱢᱚᱭ ᱟᱵᱚ ᱵᱤᱱ ᱮᱢᱟᱫ ᱵᱚᱱᱟ, ᱚᱱᱟ ᱞᱟᱹᱜᱤᱫ ᱟᱹᱵᱤᱱ ᱥᱟᱨᱦᱟᱣ, ᱦᱮᱸ ᱪᱮ?